456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱤᱛᱟᱨᱟᱱᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱢᱟᱡᱟᱱ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱱᱚᱨᱮᱱᱫᱨᱚᱱᱟᱛᱷ ᱦᱮᱢᱵᱨᱚᱢᱟᱜ ᱥᱮᱨᱮᱧ, ᱟᱨ ᱟᱸᱡᱚᱢᱚᱜᱼᱟ ᱦᱩᱞᱜᱟᱹᱨᱤᱭᱟᱹ ᱵᱤᱨᱥᱟ ᱢᱩᱱᱰᱟ ᱵᱟᱵᱚᱫ ᱛᱮ ᱛᱷᱩᱛᱤ᱾ ᱛᱷᱩᱛᱤᱭᱟᱭ ᱯᱩᱨᱱᱮᱱᱫᱩ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱟᱸᱡᱚᱢ ᱛᱟᱵᱚᱱ ᱯᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱤᱱᱫᱳᱱᱮᱥᱤᱭᱟ ᱫᱤᱥᱚᱢ ᱨᱮᱭᱟᱜ ᱵᱟᱞᱤ ᱨᱮ ᱥᱟᱯᱲᱟᱣ ᱟᱠᱟᱱ 17 ᱟᱱᱟᱜ G20 ᱞᱟᱯᱷᱟᱝ ᱢᱤᱫᱩᱱ ᱨᱮ ᱥᱮᱞᱮᱫᱚᱜ ᱞᱟᱹᱜᱤᱫ ᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱯᱮ ᱢᱟᱦᱟ ᱨᱮ ᱥᱟᱸᱜᱷᱟᱨ ᱨᱮ ᱢᱚᱦᱰᱟᱭᱮᱱᱟ᱾ ᱚᱱᱟ ᱫᱩᱯᱲᱩᱵ ᱨᱮ ᱩᱱᱤ ᱫᱚ G20 ᱜᱩᱴ ᱨᱤᱱ ᱞᱤᱰᱟᱨ ᱠᱚ ᱥᱟᱞᱟᱜ ᱧᱩᱢᱟᱱᱟᱜ ᱫᱮᱥ ᱫᱤᱥᱚᱢ ᱥᱟᱛᱟᱢ ᱠᱚ ᱵᱟᱵᱚᱛ ᱛᱮ ᱜᱟᱞᱢᱟᱨᱟᱣᱟ᱾ ᱚᱱᱟ ᱢᱤᱫᱩᱱ ᱨᱮ ᱵᱷᱟᱨᱚᱛ ᱫᱚ ᱵᱚᱥᱩᱫᱷᱭᱵᱚ ᱠᱩᱴᱩᱢᱵᱚᱠᱚᱢ ᱢᱮᱱᱮᱠ ᱯᱩᱨᱟᱹ ᱡᱮᱜᱮᱛ ᱜᱮ ᱢᱤᱫᱴᱟᱝ ᱜᱷᱟᱨᱚᱸᱡᱽ, ᱱᱚᱣᱟ ᱵᱷᱟᱵᱽᱱᱟᱭ ᱥᱟᱵ ᱨᱟᱠᱟᱵᱼᱟ ᱢᱮᱱᱛᱮ ᱞᱟᱹᱭ ᱟᱠᱟᱫᱼᱟ᱾ ᱚᱱᱟ ᱢᱤᱫᱩᱱ ᱮᱛᱚᱦᱚᱵ ᱛᱟᱭᱚᱢ ᱛᱟᱞᱟᱢᱟᱞᱟ ᱠᱚᱨᱮ ᱢᱟᱱᱚᱛᱟᱱ ᱢᱳᱫᱤ ᱫᱚ G20 ᱜᱩᱴ ᱨᱮ ᱥᱮᱞᱮᱫ ᱢᱮᱱᱟᱜ ᱠᱚ ᱫᱤᱥᱚᱢ ᱨᱤᱱ ᱞᱤᱰᱟᱨ ᱠᱚ ᱥᱟᱞᱟᱜ ᱵᱟᱨ ᱯᱟᱦᱴᱟ ᱨᱤ ᱫᱩᱯᱲᱩᱵ ᱨᱮᱦᱚᱸᱭ ᱥᱮᱞᱮᱫᱚᱜᱼᱟ᱾ ᱢᱟᱱᱚᱛᱟᱱ ᱢᱳᱫᱤ ᱫᱚ ᱵᱟᱞᱤ ᱨᱮ ᱢᱮᱱᱟᱜ ᱠᱚ ᱵᱷᱟᱨᱚᱛᱤᱭᱚ ᱠᱚ ᱥᱟᱶᱛᱮ ᱦᱚᱸᱭ ᱜᱟᱞᱢᱟᱨᱟᱣ ᱛᱚᱨᱟᱭᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱤᱥᱟᱹ ᱠᱟᱛᱮ ᱯᱚᱱᱚᱛ ᱨᱤᱱᱤᱡ ᱢᱚᱱᱛᱨᱤ ᱢᱟᱱᱚᱛᱟᱱ ᱚᱠᱷᱤᱞ ᱜᱤᱨᱤᱭᱟᱜ ᱵᱮᱵᱟᱹᱲᱤᱡ ᱨᱚᱲ ᱠᱷᱟᱹᱛᱤᱨ ᱤᱠᱟᱹᱭ ᱠᱚᱭ ᱟᱱᱟ᱾ ᱛᱮᱦᱮᱧ ᱱᱚᱵᱟᱱᱱᱚ ᱨᱮ ᱠᱷᱚᱵᱚᱨᱤᱭᱟᱹ ᱠᱚ ᱥᱟᱞᱟᱜ ᱨᱚᱯᱚᱲ ᱜᱟᱞᱢᱟᱨᱟᱣ ᱨᱮ ᱩᱱᱤ ᱫᱚᱭ ᱞᱟᱹᱭ ᱟᱠᱟᱫᱼᱟ ᱡᱮ ᱚᱠᱷᱤᱞ ᱜᱤᱨᱤ ᱫᱚ ᱛᱨᱤᱱᱚᱢᱩᱞ ᱫᱚᱞ ᱯᱟᱦᱴᱟ ᱠᱷᱚᱱ ᱥᱚᱱᱛᱚᱨ ᱦᱩᱭ ᱟᱠᱟᱱᱟ᱾ ᱛᱟᱭᱚᱢ ᱫᱟᱨᱟᱢ ᱨᱮ ᱚᱱᱠᱟᱱᱟᱜ ᱟᱨᱦᱚᱸ ᱨᱚᱲ ᱞᱮᱱᱠᱷᱟᱱ ᱞᱟᱹᱠᱛᱤᱭᱟᱱᱟᱜ ᱵᱮᱵᱚᱥᱛᱟ ᱦᱚᱸ ᱥᱟᱵᱚᱜᱼᱟ᱾ ᱟᱹᱫᱤᱵᱟᱹᱥᱤ ᱜᱷᱟᱞᱚᱜ ᱥᱟᱱᱟᱢ ᱜᱟᱛᱟᱠ ᱨᱤᱱ ᱢᱟᱱᱣᱟ ᱠᱚᱜᱮ ᱟᱠᱚ ᱫᱚ ᱢᱟᱹᱱ ᱢᱟᱱᱚᱛ ᱥᱟᱞᱟᱜ ᱠᱚ ᱧᱮᱞ ᱠᱚᱣᱟ᱾ ᱢᱟᱱᱚᱛᱟᱱ ᱚᱠᱷᱤᱞ ᱜᱤᱨᱤ ᱡᱟᱦᱟᱸᱭ ᱞᱟᱹᱭ ᱟᱠᱟᱫᱼᱟ, ᱟᱠᱚ ᱫᱚ ᱚᱠᱚᱭ ᱦᱚᱸ ᱚᱱᱟ ᱫᱚ ᱵᱟᱝ ᱠᱚ ᱥᱟᱯᱚᱨᱴᱮᱜᱼᱟ᱾ ᱛᱚᱵᱮ ᱚᱠᱷᱤᱞ ᱜᱤᱨᱤ ᱦᱚᱸ ᱡᱮᱞᱮᱠᱟ ᱠᱚ ᱨᱚᱲ ᱵᱟᱹᱲᱤᱡ ᱟᱠᱟᱫᱮᱭᱟ, ᱚᱱᱟ ᱦᱚᱸ ᱵᱟᱝ ᱴᱷᱤᱠᱟᱜ ᱠᱟᱱᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱤᱥᱟᱹ ᱠᱟᱛᱮ ᱵᱮᱵᱟᱹᱲᱤᱡ ᱮ ᱨᱚᱲ ᱟᱠᱟᱫ ᱠᱷᱟᱹᱛᱤᱨ ᱯᱚᱪᱷᱤᱢ ᱵᱟᱝᱞᱟ ᱯᱚᱱᱚᱛ ᱨᱤᱱᱤᱡ ᱡᱤᱦᱚᱞ ᱫᱚᱯᱛᱚᱨ ᱢᱚᱱᱛᱨᱤ ᱢᱟᱱᱚᱛᱟᱱ ᱚᱠᱷᱤᱞ ᱜᱤᱨᱤ ᱵᱤᱨᱩᱫᱽ ᱨᱮ ᱯᱩᱨᱩᱞᱤᱭᱟᱹ ᱡᱤᱞᱟᱹ ᱵᱤᱡᱮᱯᱤ ᱫᱚ ᱛᱷᱟᱱᱟ ᱨᱮ ᱚᱞ ᱵᱮᱞ ᱛᱟᱞᱟ ᱛᱮᱠᱚ ᱞᱟᱹᱞᱤᱥ ᱠᱮᱫᱼᱟ᱾ ᱯᱚᱱᱚᱛ ᱨᱤᱱᱤᱡ ᱢᱟᱲᱛᱮ ᱥᱩᱛᱨᱮᱛ ᱮᱢᱯᱤ ᱢᱟᱱᱚᱛᱟᱱ ᱡᱳᱛᱤᱨᱢᱚᱭ ᱥᱤᱝ ᱢᱟᱦᱟᱛᱚ ᱫᱚ ᱛᱮᱦᱮᱧ ᱯᱩᱨᱩᱞᱤᱭᱟᱹ ᱥᱚᱫᱚᱨ ᱛᱷᱟᱱᱟ ᱨᱮ ᱪᱟᱞᱟᱣ ᱠᱟᱛᱮ ᱞᱟᱹᱞᱤᱥ ᱟᱠᱟᱫᱼᱟ᱾ ᱢᱟᱱᱚᱛᱟᱱ ᱚᱠᱷᱤᱞ ᱜᱤᱨᱤ ᱫᱚ ᱟᱨᱦᱚᱸᱭ ᱞᱟᱹᱭ ᱟᱠᱟᱫᱼᱟ, ᱤᱠᱟᱹᱧ ᱛᱟᱵᱚᱱ ᱯᱮ, ᱢᱟᱱᱚᱛᱟᱱ ᱡᱳᱛᱤᱨᱢᱚᱭ ᱥᱤᱝ ᱢᱟᱦᱟᱛᱚ ᱫᱚ ᱟᱨᱦᱚᱸᱭ ᱞᱟᱹᱭ ᱟᱠᱟᱫᱼᱟ ᱡᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱤᱥᱟᱹ ᱠᱟᱛᱮ ᱡᱟᱦᱟᱸ ᱞᱟᱹᱭ ᱟᱠᱟᱱᱟ, ᱚᱱᱟ ᱫᱚ ᱟᱹᱰᱤ ᱛᱮᱫ ᱜᱮ ᱵᱮᱵᱟᱹᱲᱤᱡᱟᱜ ᱠᱟᱱᱟ᱾ ᱩᱱᱤ ᱢᱚᱱᱛᱨᱤ ᱵᱤᱨᱩᱫᱽ ᱨᱮ ᱵᱮᱵᱚᱥᱛᱟ ᱵᱟᱝ ᱦᱟᱛᱟᱣ ᱞᱮᱱᱠᱷᱟᱱ ᱯᱩᱨᱟᱹ ᱡᱚᱝᱜᱚᱞ ᱢᱚᱦᱚᱞ ᱨᱮ ᱦᱩᱞᱥᱟᱹᱭ ᱞᱟᱲᱟᱣᱱᱟ ᱠᱟᱹᱢᱤᱦᱚᱨᱟ ᱥᱟᱵᱚᱜᱼᱟ᱾ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱪᱮᱫᱟᱜ ᱛᱷᱤᱨ ᱨᱮ ᱢᱮᱱᱟᱭᱟ ᱢᱮᱱᱛᱮ ᱩᱱᱤ ᱫᱚᱭ ᱞᱟᱹᱭ ᱞᱮᱫ ᱛᱟᱦᱮᱸᱫ᱾ ᱱᱚᱛᱮ ᱢᱟᱱᱚᱛᱤᱭᱟᱹ ᱫᱤᱥᱚᱢ ᱜᱚᱢᱠᱮ ᱫᱤᱥᱟᱹ ᱠᱟᱛᱮ ᱢᱟᱱᱚᱛᱟᱱ ᱚᱠᱷᱤᱞ ᱜᱤᱨᱤᱭᱟᱜ ᱨᱚᱲ ᱵᱤᱨᱩᱫᱽ ᱨᱮ ᱯᱨᱚᱛᱤᱵᱟᱫ ᱠᱷᱟᱹᱛᱤᱨ ᱵᱟᱸᱠᱩᱲᱟ ᱡᱚᱝᱜᱚᱞ ᱢᱚᱦᱚᱞ ᱮᱞᱟᱠᱟ ᱫᱚ ᱨᱟᱸᱜᱟᱣ ᱟᱠᱟᱱᱟ᱾ ᱵᱟᱸᱠᱩᱲᱟ ᱡᱷᱟᱲᱜᱨᱟᱢ ᱯᱚᱱᱚᱛ ᱥᱚᱲᱚᱠ ᱨᱮᱭᱟᱜ ᱨᱟᱭᱯᱩᱨ ᱴᱨᱟᱯᱷᱤᱠ ᱢᱳᱲ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱛᱮᱦᱮᱧ ᱥᱮᱛᱟᱜ 8 ᱴᱟᱲᱟᱝ ᱚᱠᱛᱮ ᱠᱚ ᱡᱟᱸᱜᱮ ᱞᱮᱫ ᱛᱟᱦᱮᱸᱫ᱾ ᱥᱚᱲᱚᱠ ᱡᱟᱸᱜᱮ ᱠᱷᱟᱹᱛᱤᱨ ᱟᱭᱢᱟ ᱜᱟᱹᱰᱤ ᱜᱷᱚᱲᱟ ᱠᱚ ᱟᱠᱚᱴ ᱟᱠᱟᱱᱟ᱾ ᱛᱚᱵᱮ ᱵᱟᱹᱥᱭᱟᱹᱢ 11 ᱴᱟᱲᱟᱝ ᱚᱠᱛᱮ ᱚᱱᱟ ᱥᱚᱲᱚᱠ ᱡᱟᱸᱜᱮ ᱫᱚ ᱨᱟᱠᱟᱵ ᱟᱠᱟᱱᱟ ᱢᱮᱱᱛᱮ ᱠᱷᱚᱵᱚᱨ ᱧᱟᱢ ᱟᱠᱟᱱᱟ᱾ ᱥᱚᱲᱚᱠ ᱡᱟᱸᱜᱮ ᱠᱟᱹᱢᱤᱦᱚᱨᱟ ᱨᱮᱠᱚ ᱥᱮᱞᱮᱫ ᱞᱮᱱ ᱟᱹᱫᱤᱵᱟᱹᱥᱤ ᱠᱚᱫᱚ ᱢᱟᱱᱚᱛᱟᱱ ᱚᱠᱷᱤᱞ ᱜᱤᱨᱤ ᱵᱤᱨᱩᱫᱽ ᱨᱮ ᱟᱹᱭᱤᱱ ᱚᱱᱩᱥᱟᱨ ᱵᱮᱵᱚᱥᱛᱟ ᱟᱛᱟᱝᱚᱜ ᱢᱟ ᱟᱨ ᱯᱚᱱᱚᱛ ᱢᱚᱱᱛᱨᱤ ᱢᱟᱰᱮᱨ ᱠᱷᱚᱱ ᱠᱚ ᱥᱟᱦᱟᱭ ᱢᱟ ᱢᱮᱱᱛᱮ ᱠᱚ ᱫᱟᱹᱵᱤᱭᱮᱫ ᱛᱟᱦᱮᱸᱫ᱾ ᱡᱤᱞᱟᱹ ᱥᱟᱥᱚᱱᱤᱭᱟᱹ ᱚᱯᱷᱤᱥ ᱨᱮ ᱩᱱᱠᱩ ᱫᱚ ᱰᱮᱯᱩᱴᱮᱥᱚᱱ ᱦᱚᱸᱠᱚ ᱮᱢ ᱟᱠᱟᱫᱼᱟ᱾ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤ ᱦᱚᱸ ᱯᱚᱱᱚᱛ ᱢᱚᱱᱛᱨᱤ ᱢᱟᱰᱮᱨ ᱠᱷᱚᱱ ᱢᱟᱱᱚᱛᱟᱱ ᱚᱠᱷᱤᱞ ᱜᱤᱨᱤ ᱥᱟᱦᱟᱭ ᱨᱮᱭᱟᱜ ᱫᱟᱹᱵᱤ ᱟᱛᱮ ᱢᱤᱫ ᱢᱟᱬᱛᱮ ᱫᱚᱞ ᱟᱛᱮ ᱨᱟᱡᱽᱵᱷᱚᱵᱚᱱ ᱨᱮ ᱪᱟᱞᱟᱣ ᱠᱟᱛᱮ ᱯᱚᱱᱚᱛ ᱜᱚᱢᱠᱮ ᱢᱟᱱᱚᱛᱟᱱ ᱞᱟ ᱜᱚᱱᱮᱥᱚᱱ ᱥᱟᱞᱟᱜ ᱮ ᱧᱟᱯᱟᱢ ᱟᱠᱟᱱᱟ᱾ ᱠᱟᱹᱢᱤ ᱞᱮᱠᱷᱟᱱ ᱜᱮ ᱵᱷᱩᱞ ᱫᱚ ᱦᱩᱭᱩᱜ ᱜᱮᱭᱟ ᱟᱨ ᱵᱷᱩᱞ ᱦᱩᱭ ᱞᱮᱱᱠᱷᱟᱱ ᱚᱱᱟ ᱫᱚ ᱥᱩᱫᱷᱨᱟᱹᱣ ᱦᱩᱭᱩᱜᱼᱟ ᱢᱮᱱᱛᱮ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚᱭ ᱞᱟᱹᱭ ᱟᱠᱟᱫᱼᱟ᱾ ᱛᱮᱦᱮᱧ ᱠᱳᱞᱠᱟᱛᱟ ᱨᱮᱭᱟᱜ ᱱᱮᱛᱟᱡᱤ ᱤᱱᱰᱳᱨ ᱥᱴᱮᱰᱤᱭᱟᱢ ᱨᱮ ᱛᱚᱸᱜᱮ ᱥᱮᱪᱮᱫ ᱥᱮᱨᱢᱟ ᱨᱮ ᱛᱚᱨᱩᱱᱮᱨ ᱥᱚᱯᱱᱚ ᱯᱟᱱᱛᱷᱟ ᱛᱟᱞᱟᱛᱮ ᱯᱟᱹᱴᱷᱩᱣᱟᱹ ᱠᱚᱲᱟ ᱠᱩᱲᱤ ᱠᱚ ᱴᱮᱵ ᱟᱨ ᱵᱟᱝᱠᱷᱟᱱ ᱥᱢᱟᱨᱴ ᱯᱷᱳᱱ ᱠᱤᱨᱤᱧ ᱞᱟᱹᱜᱤᱫ ᱢᱤᱫ ᱫᱷᱟᱣ ᱛᱮ 10,000 ᱴᱟᱠᱟ ᱨᱮᱭᱟᱜ ᱪᱮᱠ ᱮᱢ ᱵᱟᱵᱚᱫ ᱛᱮ ᱢᱤᱫ ᱟᱠᱷᱲᱟ ᱨᱮ ᱩᱱᱤ ᱫᱚᱭ ᱥᱮᱞᱮᱫ ᱞᱮᱱᱟ᱾ ᱚᱸᱰᱮ ᱜᱮ ᱩᱱᱤ ᱫᱚ ᱞᱮᱠᱪᱟᱨ ᱚᱠᱛᱮ ᱟᱨᱦᱚᱸᱭ ᱞᱟᱹᱭ ᱟᱠᱟᱫᱼᱟ ᱡᱮ ᱵᱷᱩᱞ ᱦᱩᱭ ᱟᱠᱟᱱ ᱠᱷᱟᱱ ᱟᱹᱭᱤᱱ ᱚᱱᱩᱥᱟᱨ ᱵᱮᱵᱚᱥᱛᱟ ᱦᱟᱛᱟᱣᱚᱜᱼᱟ᱾ ᱚᱱᱟ ᱥᱟᱯᱲᱟᱣ ᱟᱠᱷᱲᱟ ᱠᱷᱚᱱ ᱜᱮ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱵᱷᱟᱨᱪᱩᱣᱟᱞᱤ ᱥᱚᱞᱴᱞᱮᱠ ᱨᱮ ᱡᱚᱭᱮᱱᱴ ᱮᱱᱴᱨᱟᱱᱥ ᱮᱠᱡᱟᱢᱤᱱᱮᱥᱚᱱ ᱵᱳᱨᱰ ᱟᱜ ᱱᱤᱡᱮᱨᱟᱜ ᱵᱟᱹᱠᱷᱩᱞ ᱦᱚᱸᱭ ᱩᱰᱟᱹᱣ ᱥᱟᱹᱜᱩᱱ ᱠᱮᱫᱼᱟ᱾ ᱥᱟᱯᱲᱟᱣ ᱟᱠᱷᱲᱟ ᱨᱮ ᱩᱱᱤ ᱫᱚ 12 ᱪᱟᱱᱟᱪ ᱨᱤᱱ 30 ᱜᱟᱱ ᱯᱟᱹᱴᱷᱩᱣᱟᱹ ᱠᱚᱲᱟ ᱠᱩᱲᱤ ᱠᱚᱣᱟᱜ ᱛᱤᱨᱮ 10,000 ᱴᱟᱠᱟ ᱨᱮᱭᱟᱜ ᱪᱮᱠ ᱮ ᱮᱢ ᱪᱟᱞᱟᱫ ᱠᱚᱣᱟ᱾ 12 ᱪᱟᱱᱟᱪ ᱨᱤᱱ 10 ᱞᱟᱠᱷ ᱥᱠᱩᱞ ᱯᱟᱹᱴᱷᱩᱣᱟᱹ ᱠᱚᱲᱟ ᱠᱩᱲᱤ ᱠᱚᱣᱟᱜ ᱵᱮᱝᱠ ᱮᱠᱟᱣᱩᱱᱴ ᱨᱮ ᱴᱮᱵ ᱟᱨ ᱵᱟᱝᱠᱷᱟᱱ ᱥᱢᱟᱨᱴ ᱯᱷᱳᱱ ᱠᱤᱨᱤᱧ ᱞᱟᱹᱜᱤᱫ ᱛᱮ 10,000 ᱴᱟᱠᱟ ᱠᱟᱛᱮ ᱵᱚᱞᱚᱱᱟ ᱢᱮᱱᱛᱮ ᱦᱚᱸ ᱢᱟᱱᱚᱛᱤᱭᱟᱹ ᱢᱩᱠᱷᱭᱚ ᱢᱚᱱᱛᱨᱤ ᱫᱚᱭ ᱞᱟᱹᱭ ᱠᱮᱫᱼᱟ᱾ ᱛᱮᱦᱮᱧ ᱫᱚ ᱤᱝᱨᱮᱡᱤ ᱱᱚᱵᱷᱮᱢᱵᱚᱨ ᱪᱟᱸᱫᱚ ᱨᱮᱭᱟᱜ 14 ᱢᱟᱹᱦᱤᱛ᱾ ᱯᱷᱩᱨᱜᱟᱹᱞ ᱵᱷᱟᱨᱚᱛ ᱨᱤᱱᱤᱡ ᱯᱳᱭᱞᱳ ᱢᱟᱨᱟᱝ ᱢᱚᱱᱛᱨᱤ ᱢᱟᱱᱚᱛᱟᱱ ᱡᱚᱣᱟᱦᱚᱨᱞᱟᱞ ᱱᱮᱦᱨᱩᱣᱟᱜ ᱡᱟᱱᱟᱢ ᱢᱟᱦᱟ᱾ ᱫᱤᱥᱚᱢ ᱡᱟᱠᱟᱛ ᱥᱟᱶᱛᱮ ᱯᱚᱪᱷᱤᱢ ᱵᱟᱝᱞᱟ ᱯᱚᱱᱚᱛ ᱨᱮᱦᱚᱸ ᱛᱮᱦᱮᱧᱟᱜ ᱢᱟᱦᱟ ᱫᱚ ᱡᱟᱣ ᱞᱮᱠᱟ ᱜᱮ ᱢᱟᱱᱚᱛ ᱥᱟᱞᱟᱜ ᱠᱟᱹᱴᱤᱡ ᱜᱤᱫᱽᱨᱟᱹ ᱠᱚᱣᱟᱜ ᱢᱟᱦᱟ ᱢᱮᱱᱮᱠ ᱥᱤᱥᱩ ᱫᱤᱵᱚᱥ ᱞᱮᱠᱟᱛᱮ ᱢᱟᱱᱟᱣᱚᱜ ᱠᱟᱱᱟ᱾ ᱚᱱᱟ ᱞᱟᱥᱟᱲᱦᱮᱫ ᱛᱮ ᱢᱤᱫ ᱥᱚᱨᱠᱟᱨᱤ ᱠᱟᱹᱢᱤ ᱦᱚᱨᱟ ᱨᱮ ᱠᱳᱞᱠᱟᱛᱟ ᱢᱚᱭᱫᱟᱱ ᱨᱮ ᱢᱮᱱᱟᱜ ᱡᱚᱣᱟᱦᱚᱨᱞᱟᱞ ᱱᱮᱦᱨᱩᱣᱟᱜ ᱢᱩᱴᱷᱟᱹᱱ ᱨᱮ ᱯᱚᱱᱚᱛ ᱯᱚᱨᱤᱥᱚᱫᱤᱭᱚ ᱢᱚᱱᱛᱨᱤ ᱢᱟᱱᱚᱛᱟᱱ ᱥᱳᱵᱷᱚᱱᱫᱮᱵ ᱪᱚᱴᱴᱳᱯᱟᱫᱽᱫᱷᱟᱭ ᱫᱚ ᱵᱟᱦᱟ ᱢᱟᱞᱟ ᱟᱨᱟᱣ ᱠᱟᱛᱮ ᱢᱟᱱᱚᱛ ᱮ ᱥᱚᱫᱚᱨ ᱟᱠᱟᱫᱼᱟ᱾ ᱯᱚᱱᱚᱛ ᱥᱚᱪᱤᱵᱟᱞᱚᱭ ᱱᱚᱵᱟᱱᱱᱚ ᱟᱨ ᱵᱤᱫᱷᱟᱱ ᱥᱚᱵᱷᱟ ᱵᱷᱚᱵᱚᱱ ᱨᱮᱦᱚᱸ ᱩᱱᱤᱭᱟᱜ ᱪᱤᱛᱟᱹᱨ ᱨᱮ ᱵᱟᱦᱟ ᱢᱟᱞᱟ ᱫᱚ ᱢᱟᱹᱱ ᱥᱟᱞᱟᱜ ᱟᱨᱟᱣ ᱦᱩᱭ ᱟᱠᱟᱱᱟ᱾ ᱯᱚᱱᱚᱛ ᱠᱚᱝᱜᱨᱮᱥᱟᱜ ᱥᱚᱫᱚᱨ ᱫᱚᱯᱛᱚᱨ ᱵᱤᱫᱷᱟᱱ ᱵᱷᱚᱵᱚᱱ ᱨᱮᱦᱚᱸ ᱡᱚᱛᱷᱟᱛ ᱢᱟᱹᱱ ᱥᱟᱞᱟᱜ ᱛᱮᱦᱮᱧᱟᱜ ᱢᱟᱦᱟ ᱫᱚ ᱢᱟᱱᱟᱣ ᱟᱠᱟᱱᱟ᱾ ᱫᱚᱠᱷᱤᱱ ᱠᱳᱞᱠᱟᱛᱟ ᱨᱮᱭᱟᱜ ᱪᱮᱛᱞᱟ ᱚᱦᱮᱱᱫᱨᱚ ᱢᱚᱧᱪᱚ ᱨᱮ ᱥᱟᱯᱲᱟᱣ ᱞᱮᱱ ᱢᱤᱫ ᱟᱠᱷᱲᱟ ᱨᱮ ᱠᱳᱞᱠᱟᱛᱟ ᱨᱤᱱᱤᱡ ᱢᱮᱭᱚᱨ ᱟᱨ ᱢᱚᱱᱛᱨᱤ ᱢᱟᱱᱚᱛᱟᱱ ᱯᱷᱤᱨᱟᱫ ᱦᱟᱠᱤᱢ ᱦᱚᱸᱭ ᱥᱮᱞᱮᱫ ᱞᱮᱱ ᱛᱟᱦᱮᱸᱫ᱾ ᱠᱳᱞᱠᱟᱛᱟ ᱦᱟᱭᱠᱳᱨᱴ ᱫᱚ ᱜᱟᱯᱟ ᱵᱟᱸᱠᱩᱲᱟ ᱡᱮᱞᱟ ᱨᱮᱭᱟᱜ ᱨᱟᱭᱯᱩᱨ ᱨᱮ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤᱭᱟᱜ ᱡᱚᱢᱮᱞᱟᱭ ᱞᱟᱹᱜᱤᱫ ᱯᱟᱨᱢᱤᱥᱚᱱ ᱮ ᱮᱢ ᱠᱮᱫᱼᱟ᱾ ᱞᱟᱹᱭ ᱛᱚᱨᱟ ᱜᱟᱱᱚᱜᱼᱟ ᱡᱮ ᱯᱟᱨᱚᱢᱮᱱ 10 ᱱᱚᱵᱷᱮᱢᱵᱚᱨ ᱦᱤᱞᱚᱜ ᱚᱱᱟ ᱡᱚᱢᱮᱞᱟᱭ ᱨᱮ ᱯᱟᱨᱢᱤᱥᱚᱱ ᱮᱢ ᱞᱮᱱ ᱨᱮᱦᱚᱸ ᱫᱚᱥᱟᱨ ᱦᱤᱞᱚᱜ ᱜᱮ ᱚᱱᱟ ᱫᱚᱠᱚ ᱵᱟᱹᱛᱤᱞ ᱞᱮᱫ ᱛᱟᱦᱮᱸᱫ᱾ ᱚᱱᱟ ᱵᱤᱨᱩᱫᱷ ᱨᱮᱜᱮ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱦᱟᱭᱠᱳᱨᱴ ᱮ ᱪᱟᱞᱟᱣ ᱞᱮᱱᱟ᱾ ᱢᱟᱪᱮᱛ ᱢᱟᱪᱮᱛᱟᱹᱱᱤ ᱵᱟᱦᱟᱞᱤ ᱠᱮᱞᱮᱝᱠᱟᱨᱤ ᱢᱟᱢᱞᱟ ᱨᱮ ᱢᱟᱨᱮᱱ ᱢᱚᱱᱛᱨᱤ ᱢᱟᱱᱚᱛᱟᱱ ᱯᱟᱨᱛᱷᱚ ᱪᱮᱴᱟᱨᱡᱤ ᱜᱷᱟᱞᱚ ᱮᱭᱟᱭ ᱦᱚᱲ ᱫᱚ ᱛᱮᱦᱮᱧ ᱟᱨᱦᱚᱸ ᱟᱞᱤᱯᱩᱨ ᱨᱮᱭᱟᱜ ᱥᱯᱮᱥᱟᱞ ᱥᱤᱵᱤᱟᱭ ᱠᱳᱨᱴ ᱨᱮᱠᱚ ᱥᱟᱢᱟᱝ ᱟᱫ ᱠᱚᱣᱟ᱾ ᱚᱱᱟ ᱢᱟᱢᱞᱟ ᱨᱮ ᱡᱤᱦᱚᱞ ᱦᱩᱭ ᱟᱠᱟᱱ ᱡᱷᱚᱛᱚᱢ ᱢᱟᱱᱚᱛᱟᱱ ᱥᱩᱵᱤᱨᱮᱥ ᱵᱷᱚᱴᱴᱟᱪᱟᱨᱡᱚ, ᱥᱟᱱᱛᱤ ᱯᱨᱚᱥᱟᱫᱽ ᱥᱤᱱᱦᱟ, ᱠᱚᱞᱭᱟᱱᱢᱚᱭ ᱜᱟᱝᱜᱩᱞᱤ, ᱚᱥᱳᱠ ᱥᱟᱦᱟ, ᱯᱨᱚᱥᱚᱱᱱᱚ ᱨᱟᱭ ᱟᱨ ᱯᱨᱚᱫᱤᱯ ᱥᱤᱝ ᱛᱟᱠᱚ ᱠᱚ ᱥᱮᱴᱮᱨ ᱟᱠᱟᱫ ᱠᱚᱣᱟ᱾ ᱩᱱᱠᱩ ᱨᱤᱱ ᱩᱠᱤᱞ ᱠᱚᱫᱚ ᱡᱟᱣ ᱞᱮᱠᱟᱜᱮ ᱛᱮᱦᱮᱧ ᱦᱚᱸ ᱩᱱᱠᱩᱣᱟᱜ ᱡᱟᱹᱢᱤᱱ ᱞᱟᱹᱜᱤᱫ ᱛᱮᱠᱚ ᱥᱟᱣᱟᱞ ᱟᱠᱟᱫᱼᱟ᱾ ᱛᱚᱵᱮ ᱥᱤᱵᱤᱟᱭ ᱯᱟᱦᱴᱟ ᱠᱷᱚᱱ ᱫᱚ ᱚᱱᱟ ᱵᱤᱨᱩᱫᱷ ᱦᱩᱭ ᱟᱠᱟᱱᱟ ᱢᱮᱱᱛᱮ ᱵᱟᱰᱟᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱜᱤᱫᱽᱨᱟᱹ ᱠᱚᱣᱟᱜ ᱢᱟᱦᱟ᱾ ᱜᱤᱫᱽᱨᱟᱹ ᱠᱚᱣᱟᱜ ᱢᱟᱦᱟ ᱨᱮ ᱟᱸᱡᱚᱢ ᱛᱟᱵᱚᱱ ᱯᱮ ᱜᱤᱫᱽᱨᱟᱹ ᱠᱚᱣᱟᱜ ᱢᱤᱨᱩ ᱟᱲᱟᱝ ᱟᱠᱷᱲᱟ᱾ ᱥᱟᱯᱲᱟᱣ ᱟᱠᱟᱫᱟ ᱠᱚ ᱨᱩᱥᱤᱠᱟ ᱢᱟᱰᱣᱟ, ᱢᱟᱠᱷᱞᱟ, ᱩᱛᱛᱚᱨᱯᱟᱲᱟ, ᱦᱩᱜᱽᱞᱤ᱾ ᱥᱩᱵᱷᱟᱥ ᱵᱮᱴᱟ, ᱵᱮᱨᱮᱫ ᱢᱮ ᱞᱚᱜᱚᱱ, ᱥᱮᱛᱟᱜ ᱮᱱᱟ᱾ ᱦᱳᱭ ᱭᱩ᱾ ᱦᱮᱯᱤ ᱪᱤᱞᱰᱨᱮᱱᱥ ᱰᱮ ᱥᱩᱵᱷᱟᱥ᱾ ᱟᱹᱰᱤ ᱟᱹᱰᱤ ᱥᱟᱨᱦᱟᱣ ᱭᱩ᱾ ᱛᱮᱦᱮᱧ ᱛᱚ ᱟᱞᱮ ᱥᱠᱩᱞ ᱨᱮ ᱜᱤᱫᱽᱨᱟᱹ ᱢᱟᱦᱟ ᱨᱮᱭᱟᱜ ᱯᱷᱟᱝᱥᱚᱱ ᱢᱮᱱᱟᱜᱼᱟ᱾ ᱞᱚᱜᱚᱱ ᱵᱮᱨᱮᱫ ᱦᱩᱭᱩᱜ ᱛᱤᱧᱟ᱾ ᱟᱞᱮᱭᱟᱜ ᱜᱟᱭᱟᱱ ᱨᱮᱱᱟᱜ ᱨᱚᱲ ᱨᱚᱯᱚᱲ ᱠᱚ ᱟᱨ ᱢᱤᱫ ᱫᱷᱟᱣ ᱧᱮᱞ ᱦᱩᱭᱩᱜ ᱛᱤᱧᱟ᱾ ᱫᱚᱢᱮᱧ ᱦᱤᱲᱤᱧ ᱫᱟ ᱭᱩ᱾ ᱥᱩᱵᱷᱟᱥ, ᱟᱞᱚᱢ ᱪᱤᱱᱛᱟᱹᱭᱟ᱾ ᱞᱟᱹᱭ ᱠᱟᱜ ᱢᱤᱭᱟᱹᱧ ᱥᱮ, ᱫᱤᱱᱟᱹᱢ ᱥᱮᱛᱟᱜ ᱵᱮᱲᱟ 15-20 ᱴᱤᱲᱤᱡ ᱜᱟᱱ ᱫᱷᱮᱭᱟᱱ ᱢᱮ᱾ ᱡᱷᱚᱛᱚ ᱠᱤᱪᱷᱩ ᱵᱷᱟᱜᱮ ᱦᱩᱭᱩᱜᱼᱟ᱾ ᱧᱮᱞ ᱢᱮ, ᱪᱮᱫ ᱦᱚᱸ ᱵᱟᱢ ᱦᱤᱲᱤᱧᱟ᱾ ᱮ ᱭᱩ, ᱮᱴᱟᱜ ᱫᱤᱱ ᱵᱟᱹᱧ ᱟᱸᱡᱚᱢ ᱟᱠᱟᱫᱟ ᱟᱢᱟᱜ ᱠᱟᱛᱷᱟ᱾ ᱛᱮᱦᱮᱧ ᱫᱚ ᱟᱸᱡᱚᱢ ᱦᱩᱭᱩᱜ ᱜᱮᱭᱟ᱾ ᱞᱚᱜᱚᱱ ᱰᱟᱴᱟ ᱜᱷᱟᱥᱟᱣ ᱠᱟᱛᱮ, ᱛᱩᱯᱩ ᱵᱟᱲᱟ ᱠᱟᱛᱮ ᱠᱟᱹᱴᱤᱡ ᱤᱧ ᱫᱷᱮᱭᱟᱱ ᱞᱮᱜᱮ᱾ ᱢᱩᱠᱷᱚᱥᱛᱚ ᱢᱮᱱᱟᱜ ᱠᱟᱱ ᱨᱮᱦᱚᱸ, ᱛᱮᱦᱮᱧ ᱡᱩᱫᱤ ᱤᱧ ᱨᱚᱲ ᱨᱚᱯᱚᱲ ᱵᱟᱝ ᱤᱧ ᱦᱤᱲᱤᱧᱟ, ᱮᱸᱰᱮᱠᱷᱟᱱ ᱫᱤᱱ ᱜᱤᱧ ᱫᱷᱮᱭᱟᱱᱟ᱾ ᱡᱚᱦᱟᱨ, ᱡᱚᱦᱟᱨ ᱢᱟᱨᱟᱝ ᱵᱩᱨᱩ᱾ ᱱᱤᱭᱟᱹ ᱫᱷᱟᱣ ᱫᱚ ᱯᱟᱨᱚᱢ ᱠᱟᱹᱧ ᱢᱮ᱾ ᱟᱠᱟᱥ ᱞᱚᱜᱚᱱ ᱞᱚᱜᱚᱱ ᱛᱩᱯᱩ ᱯᱷᱟᱨᱪᱟ ᱠᱟᱛᱮ ᱢᱮᱫ ᱨᱤᱯᱤᱫ ᱨᱤᱯᱤᱫ ᱛᱮᱦᱚᱸ 15 ᱴᱤᱲᱤᱡ ᱜᱟᱱ ᱫᱷᱮᱭᱟᱱ ᱨᱮ ᱫᱩᱲᱩᱵ ᱮᱱᱟᱭ ᱟᱡ ᱟᱭᱳᱣᱟᱜ ᱠᱟᱛᱷᱟ ᱟᱸᱡᱚᱢ ᱠᱟᱛᱮ᱾ ᱟᱪᱪᱷᱟ ᱥᱩᱵᱷᱟᱥ, ᱟᱢ ᱵᱟᱲᱟᱭᱟᱢ ᱛᱮᱦᱮᱧ ᱱᱚᱣᱟ ᱜᱤᱫᱽᱨᱟᱹ ᱢᱟᱦᱟ ᱚᱠᱚᱭᱟᱜ ᱡᱟᱱᱟᱢ ᱫᱤᱱ ᱵᱚᱱ ᱢᱟᱱᱟᱣ ᱮᱫᱟ? ᱭᱩ, ᱱᱚᱣᱟ ᱠᱚᱫᱚ ᱦᱩᱭᱩᱜ ᱠᱟᱱᱟ ᱟᱢᱟᱜ ᱢᱟᱨᱮ ᱠᱩᱠᱞᱤ᱾ ᱟᱢ ᱠᱤ ᱢᱚᱱᱮᱭᱮᱫᱟᱢ ᱡᱮ ᱤᱧ ᱪᱮᱫ ᱦᱚᱸ ᱵᱟᱹᱧ ᱵᱟᱲᱟᱭᱟ? ᱡᱷᱚᱛᱚ ᱠᱤᱪᱷᱩᱧ ᱵᱟᱲᱟᱭᱟ᱾ ᱥᱠᱩᱞ ᱨᱮ ᱟᱹᱰᱤ ᱫᱷᱟᱣ ᱞᱟᱹᱭ ᱟᱠᱟᱫ ᱞᱮᱭᱟ ᱠᱚ ᱡᱮ 14 ᱱᱚᱵᱷᱮᱢᱵᱚᱨ ᱜᱤᱫᱽᱨᱟᱹ ᱢᱟᱦᱟ ᱵᱚᱱ ᱢᱟᱱᱟᱣᱟ, ᱡᱚᱣᱟᱦᱚᱨᱞᱟᱞ ᱱᱮᱦᱨᱩᱣᱟᱜ ᱡᱟᱱᱟᱢ ᱫᱤᱱ ᱛᱮ, ᱡᱟᱦᱟᱸᱭ ᱫᱚ ᱦᱩᱭᱩᱜ ᱠᱟᱱᱟᱭ ᱯᱷᱩᱨᱜᱟᱹᱞ ᱵᱷᱟᱨᱚᱛ ᱫᱤᱥᱚᱢ ᱨᱮᱱ ᱯᱟᱹᱭᱞᱟᱹ ᱯᱨᱚᱫᱷᱟᱱ ᱢᱚᱱᱛᱨᱤ᱾ ᱟᱪᱪᱷᱟ, ᱴᱷᱤᱠ ᱜᱮᱭᱟ᱾ ᱵᱷᱟᱜᱮ ᱴᱷᱤᱠ ᱟᱢᱟᱜ ᱥᱠᱩᱞ ᱨᱮᱭᱟᱜ ᱞᱟᱠᱪᱟᱨ ᱟᱠᱷᱲᱟ ᱦᱩᱭ ᱯᱚᱨᱮ ᱡᱚᱣᱟᱦᱚᱨᱞᱟᱞ ᱱᱮᱦᱨᱩ ᱟᱛᱮ ᱤᱧᱟᱹᱜ ᱟᱨᱚ ᱠᱟᱹᱴᱤᱡ ᱠᱩᱠᱞᱤ ᱢᱮᱱᱟᱜ ᱛᱤᱧᱟᱹ᱾ ᱴᱷᱤᱠ ᱜᱮᱭᱟ ᱭᱩ, ᱡᱷᱚᱛᱚᱧ ᱞᱟᱹᱭ ᱫᱟᱲᱮᱭᱟᱜᱼᱟ, ᱡᱟᱦᱟᱸ ᱛᱤᱱᱟᱹᱜ ᱜᱮ ᱠᱩᱞᱤᱧ ᱢᱮᱥᱮ᱾ ᱥᱠᱩᱞ ᱨᱮ ᱪᱟᱞᱟᱣ ᱠᱟᱛᱮ ᱥᱩᱵᱷᱟᱥ ᱡᱷᱚᱛᱚ ᱠᱷᱚᱱ ᱞᱟᱦᱟ ᱞᱟᱭᱵᱨᱮᱨᱤ ᱨᱮ ᱪᱟᱞᱟᱣ ᱮᱱᱟᱭ᱾ ᱚᱸᱰᱮ ᱠᱷᱚᱱ ᱫᱤᱫᱤᱢᱩᱱᱤ ᱞᱟᱹᱭ ᱠᱟᱛᱮ ᱡᱚᱣᱟᱦᱚᱨᱞᱟᱞ ᱱᱮᱦᱨᱩ ᱪᱮᱛᱟᱱ ᱛᱮ ᱢᱤᱫᱴᱟᱝ ᱵᱳᱭᱮ ᱧᱟᱢ ᱠᱮᱫ ᱛᱮ ᱵᱮᱜᱽ ᱨᱮ ᱥᱟᱢᱵᱟᱣ ᱠᱮᱫᱟᱭ᱾ ᱴᱷᱤᱠ ᱠᱮᱫᱟᱭ, ᱞᱟᱠᱪᱟᱨ ᱟᱠᱷᱲᱟ ᱦᱩᱭ ᱯᱚᱨᱮ ᱚᱲᱟᱜ ᱪᱟᱞᱟᱣ ᱠᱟᱛᱮ ᱚᱱᱟ ᱵᱳᱭᱮ ᱯᱟᱲᱦᱟᱜ ᱟᱭ᱾ ᱜᱟᱭᱟᱱ ᱢᱩᱪᱟᱹᱫ ᱯᱚᱨᱮ ᱥᱩᱵᱷᱟᱥ ᱞᱚᱜᱚᱱ ᱞᱚᱜᱚᱱ ᱚᱲᱟᱜ ᱪᱟᱞᱟᱣ ᱠᱟᱛᱮ ᱱᱮᱦᱨᱩ ᱪᱮᱛᱟᱱᱟᱜ ᱵᱳᱭ ᱨᱮᱱᱟᱜ ᱠᱤᱪᱷᱩ ᱥᱟᱠᱟᱢᱮ ᱯᱟᱲᱦᱟᱣ ᱠᱮᱫᱟ᱾ ᱥᱩᱵᱷᱟᱥ ᱵᱮᱴᱟ, ᱪᱮᱫ ᱞᱮᱠᱟ ᱜᱟᱭᱟᱱ ᱦᱩᱭᱮᱱ ᱛᱟᱯᱮᱭᱟ? ᱵᱷᱟᱜᱮ ᱜᱮ ᱭᱩ᱾ ᱟᱪᱪᱷᱟ ᱭᱩ, ᱛᱮᱦᱮᱧ ᱛᱚ ᱡᱚᱣᱟᱦᱚᱨᱞᱟᱞ ᱱᱮᱦᱨᱩᱣᱟᱜ ᱡᱟᱱᱟᱢ ᱫᱤᱱ, ᱢᱟᱱᱮ ᱜᱤᱫᱽᱨᱟᱹ ᱢᱟᱦᱟ᱾ ᱛᱮᱦᱮᱧ ᱡᱟᱦᱟᱸᱭ ᱜᱤᱧ ᱵᱚᱫᱢᱟᱥᱤᱭᱟ, ᱟᱢ ᱵᱟᱢ ᱮᱜᱮᱨᱤᱧᱟ ᱥᱮ? ᱵᱟᱹᱲᱤᱡ ᱠᱟᱹᱢᱤ ᱞᱮᱠᱷᱟᱱ? ᱵᱟᱝ, ᱵᱟᱝ, ᱵᱟᱹᱧ ᱮᱜᱮᱨ ᱢᱮᱭᱟ᱾ ᱪᱷᱤᱨᱠᱤᱨᱤᱡ ᱛᱮᱧ ᱫᱟᱞ ᱢᱮᱭᱟ᱾ ᱧᱮᱞ ᱢᱮᱥᱮ, ᱚᱠᱚᱭ ᱦᱮᱡ ᱱᱟᱭ? ᱟᱨᱮ, ᱤᱱᱫᱨᱟᱱᱤ, ᱚᱨᱪᱚᱱᱟ, ᱵᱤᱵᱷᱟᱥ, ᱟᱯᱮ? ᱫᱮᱞᱟ, ᱫᱮᱞᱟ, ᱫᱩᱲᱩᱵ ᱯᱮ᱾ ᱦᱳᱭ, ᱤᱧ ᱜᱤᱧ ᱦᱚᱦᱚ ᱠᱟᱜ ᱠᱚᱣᱟ᱾ ᱛᱮᱦᱮᱧ ᱱᱚᱰᱮ ᱜᱤᱫᱽᱨᱟᱹ ᱢᱟᱦᱟ ᱢᱟᱱᱟᱣᱟ, ᱢᱟᱱᱮ ᱡᱚᱣᱟᱦᱚᱨᱞᱟᱞ ᱱᱮᱦᱨᱩᱣᱟᱜ ᱡᱟᱱᱟᱢ ᱫᱤᱱ ᱵᱚᱱ ᱢᱟᱱᱟᱣᱟ᱾ ᱟᱨ ᱠᱩᱫᱩᱢ, ᱥᱮᱨᱮᱧ, ᱚᱱᱚᱬᱦᱮ ᱵᱚᱱ ᱞᱟᱹᱭᱟ᱾ ᱪᱮᱫ, ᱠᱩᱥᱤᱭᱟᱯᱮ ᱛᱚ? ᱦᱳᱭ, ᱵᱷᱟᱜᱮ ᱦᱩᱭᱩᱜᱼᱟ᱾ ᱟᱪᱪᱷᱟ, ᱞᱟᱹᱭ ᱯᱮᱥᱮ, ᱡᱚᱣᱟᱦᱚᱨᱞᱟᱞ ᱱᱮᱦᱨᱩ ᱚᱠᱟ ᱥᱟᱞ ᱨᱮ ᱡᱟᱱᱟᱢ ᱞᱮᱱᱟᱭ ᱟᱨ ᱚᱠᱟ ᱥᱟᱞ ᱨᱮ ᱵᱚᱸᱜᱟ ᱛᱟᱞᱟ ᱠᱟᱱᱟᱭ, ᱵᱟᱰᱟᱭᱟᱯᱮ? ᱤᱧᱤᱧ ᱞᱟᱹᱭᱟ, ᱤᱧᱤᱧ ᱞᱟᱹᱭᱟ᱾ 1889 ᱥᱟᱞ ᱨᱮᱭᱟᱜ 14 ᱱᱚᱵᱷᱮᱢᱵᱚᱨ ᱡᱟᱱᱟᱢ ᱞᱮᱱᱟᱭ ᱟᱨ 27 ᱢᱮ 1964 ᱥᱟᱞ ᱨᱮ ᱵᱚᱸᱜᱟ ᱛᱟᱞᱟ ᱟᱠᱟᱱᱟᱭ᱾ ᱡᱚᱛᱷᱟᱛ ᱛᱮᱞᱟᱢ ᱮᱢ ᱠᱟᱫᱟᱢ ᱥᱩᱵᱷᱟᱥ᱾ ᱟᱨ ᱦᱚᱯᱚᱱ ᱦᱚᱯᱚᱱ ᱜᱤᱫᱽᱨᱟᱹ ᱠᱚ ᱪᱮᱫ ᱧᱩᱛᱩᱢ ᱛᱮᱠᱚ ᱦᱚᱦᱚ ᱟᱭᱟ? ᱪᱟᱪᱟ ᱱᱮᱦᱨᱩ᱾ ᱪᱮᱫᱟᱜ ᱥᱮ ᱡᱚᱣᱦᱚᱨᱞᱟᱞ ᱱᱮᱦᱨᱩ ᱜᱤᱫᱽᱨᱟᱹ ᱫᱚᱢᱮ ᱠᱩᱥᱤᱭᱟᱠᱚ ᱛᱟᱦᱮᱸᱜ ᱮ᱾ ᱴᱷᱤᱠ ᱜᱮᱢ ᱞᱟᱹᱭ ᱠᱟᱫᱟ ᱤᱱᱫᱨᱟᱱᱤ᱾ ᱡᱚᱣᱦᱚᱨᱞᱟᱞ ᱱᱮᱦᱨᱩ ᱫᱚ ᱱᱟᱦᱟᱜ ᱥᱚᱥᱚᱱᱚᱜ ᱨᱮᱱ ᱠᱟᱹᱨᱤᱜᱚᱨ ᱠᱟᱱᱟᱭ᱾ ᱟᱨ ᱵᱟᱵᱟᱣᱟᱜ ᱧᱩᱛᱩᱢ ᱯᱮ ᱵᱟᱰᱟᱭᱟ? ᱤᱧᱤᱧ ᱵᱟᱲᱟᱭᱟ᱾ ᱟᱡ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱢᱚᱛᱤᱞᱟᱞ ᱱᱮᱦᱨᱩ᱾ ᱴᱷᱤᱠ ᱜᱮᱢ ᱞᱟᱹᱭ ᱠᱟᱫᱟ ᱚᱨᱪᱚᱱᱟ᱾ ᱢᱚᱛᱤᱞᱟᱞ ᱱᱮᱦᱨᱩ ᱫᱚ ᱢᱤᱫ ᱠᱤᱥᱟᱹᱬ ᱵᱮᱨᱤᱥᱴᱟᱨ ᱛᱟᱦᱮᱸ ᱞᱮᱱᱟᱭ᱾ ᱟᱨ ᱟᱡ ᱭᱩᱣᱟᱜ ᱧᱩᱛᱩᱢ ᱯᱮ ᱵᱟᱰᱟᱭᱟ? ᱵᱟᱝ, ᱵᱟᱝᱞᱮ ᱵᱟᱲᱟᱭᱟ᱾ ᱤᱧᱤᱧ ᱵᱟᱲᱟᱭᱟ᱾ ᱟᱡ ᱭᱩᱣᱟᱜ ᱧᱩᱛᱩᱢ ᱫᱚ ᱦᱩᱭᱩᱜ ᱠᱟᱱᱟ ᱥᱚᱨᱩᱯᱨᱟᱱᱤ ᱛᱷᱚᱥᱩ᱾ ᱡᱚᱣᱦᱚᱨᱞᱟᱞ ᱱᱮᱦᱨᱩ ᱜᱤᱫᱽᱨᱟᱹ ᱠᱚᱣᱟᱜ ᱥᱮᱪᱮᱫ ᱞᱟᱹᱜᱤᱫ ᱟᱹᱰᱤ ᱠᱤᱪᱷᱩᱭ ᱠᱚᱨᱟᱣ ᱞᱮᱫᱟ᱾ Indian Institute of Technology, All Indian Institute of Medical Sciences R Indian institute of management ᱮ ᱵᱮᱱᱟᱣ ᱞᱮᱫᱟ ᱟᱭᱟᱜ ᱠᱩᱨᱩᱢᱩᱴᱩ ᱛᱮᱜᱮ᱾ ᱚᱯᱩᱥᱴᱤ ᱡᱟᱛᱮ ᱵᱟᱝ ᱦᱩᱭᱩᱜᱼᱟ, ᱚᱱᱟ ᱞᱟᱹᱜᱤᱫ ᱯᱨᱟᱭᱢᱟᱨᱤ ᱥᱠᱩᱞ ᱠᱚᱨᱮ ᱜᱤᱫᱽᱨᱟᱹ ᱠᱚ ᱞᱟᱹᱜᱤᱫ ᱛᱚᱣᱟ ᱨᱮᱱᱟᱜ ᱮ ᱵᱮᱵᱚᱥᱛᱷᱟ ᱞᱮᱫᱟᱭ᱾ ᱚᱨᱪᱚᱱᱟ, ᱛᱤᱱᱟᱹᱜ ᱠᱤᱪᱷᱩᱢ ᱵᱟᱰᱟᱭᱟ, ᱤᱧ ᱦᱚᱸ ᱛᱮᱦᱮᱧᱤᱧ ᱵᱟᱰᱟᱭ ᱧᱟᱢ ᱠᱮᱫᱟ᱾ ᱚᱨᱪᱚᱱᱟ ᱢᱟᱹᱭ ᱫᱚ ᱟᱹᱰᱤ ᱠᱤᱪᱷᱩᱭ ᱵᱟᱰᱟᱭᱟ, ᱫᱚᱢᱮ ᱯᱟᱲᱦᱟᱜ ᱟᱭ ᱠᱤᱱᱛᱩ᱾ ᱟᱯᱮ ᱦᱚᱸ ᱯᱟᱲᱦᱟᱜ ᱯᱮ, ᱵᱷᱟᱜᱮ ᱴᱷᱤᱠ ᱡᱷᱚᱛᱚ ᱯᱮ ᱵᱟᱰᱟᱭ ᱧᱟᱢᱟ᱾ ᱟᱨ ᱱᱤᱛᱚᱜ ᱟᱯᱮ ᱚᱠᱚᱭ ᱪᱮᱫ ᱯᱮ ᱞᱟᱹᱭᱟ, ᱞᱟᱹᱭ ᱯᱮᱥᱮ᱾ ᱤᱧ ᱢᱤᱫᱴᱮᱱ ᱚᱱᱚᱬᱦᱮᱧ ᱞᱟᱹᱭᱟ᱾ ᱚᱠᱚᱭ? ᱵᱤᱵᱷᱟᱥ? ᱦᱮᱸ, ᱞᱟᱹᱭ ᱢᱮ᱾ ᱜᱤᱫᱽᱨᱟᱹ ᱵᱟᱣᱞᱤ, ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱟᱞᱚᱢ ᱨᱟᱜᱟ, ᱟᱞᱚᱢ ᱨᱟᱜᱟ, ᱮ ᱦᱚᱯᱚᱱ ᱵᱟᱹᱵᱩ, ᱵᱟᱝᱠᱷᱟᱱᱤᱧ ᱮᱜᱮᱨ ᱢᱮᱭᱟ, ᱮ ᱵᱟᱹᱵᱩ ᱴᱷᱟᱹᱵᱩ᱾ ᱦᱟᱹᱱᱤ ᱦᱟᱹᱱᱤ ᱥᱮᱨᱢᱟ ᱨᱮ ᱟᱢᱟᱜ ᱛᱷᱟᱹᱨᱤ ᱞᱮᱠᱟᱱ ᱪᱟᱸᱫᱚ ᱢᱟᱢᱟᱭ ᱰᱤᱜᱤ ᱢᱤᱜᱤ ᱦᱟᱹᱱᱤᱭ ᱨᱟᱠᱟᱵ ᱟᱠᱟᱱ᱾ ᱠᱚᱭᱮᱭᱟᱞᱟᱝ ᱪᱟᱸᱫᱚ ᱢᱟᱢᱟ, ᱢᱟᱥᱮ ᱛᱚᱣᱟ ᱫᱟᱠᱟ, ᱮᱸᱰᱮ ᱠᱷᱟᱱᱮᱢ ᱦᱟᱨᱟᱜ ᱟᱥᱮ ᱢᱟᱨᱟᱝ ᱫᱟᱫᱟ ᱞᱮᱠᱟ᱾ ᱵᱟᱹᱵᱩ ᱞᱟᱹᱜᱤᱫ ᱛᱚᱣᱟ ᱫᱟᱠᱟ ᱫᱮᱥᱮ ᱪᱟᱸᱫᱚ ᱢᱟᱢᱟ, ᱜᱩᱞᱟᱹᱡ ᱵᱟᱦᱟ ᱥᱤᱫ ᱠᱟᱛᱮ ᱢᱟᱞᱟᱭ ᱜᱩᱛᱩ ᱟᱢᱟ᱾ ᱫᱟᱭᱟ ᱠᱟᱛᱮ ᱵᱟᱹᱵᱩ ᱛᱟᱞᱮᱢ ᱴᱤᱠᱟᱹ ᱦᱚᱴᱚ ᱟᱭᱟ, ᱟᱢᱟᱜ ᱢᱚᱪᱟ ᱨᱮᱭᱟᱜ ᱞᱟᱸᱫᱟᱢ ᱩᱪᱟᱹᱲ ᱦᱚᱴᱚ ᱠᱟᱭᱟ᱾ ᱵᱟᱹᱵᱩ ᱛᱟᱞᱮ ᱛᱮᱦᱮᱧ ᱠᱷᱚᱱᱟᱜ ᱟᱫᱚ ᱵᱟᱝ ᱮ ᱨᱟᱜᱟᱭ, ᱫᱮᱥᱮ ᱞᱚᱜᱚᱱ ᱪᱟᱸᱫᱚ ᱢᱟᱢᱟ, ᱫᱮᱥᱮ ᱛᱚᱣᱟ ᱫᱟᱠᱟ᱾ ᱵᱟᱦ, ᱟᱹᱰᱤ ᱵᱷᱟᱜᱮ ᱦᱩᱭ ᱠᱟᱱᱟ᱾ ᱤᱧ ᱢᱤᱫᱴᱟᱝ ᱚᱱᱚᱬᱦᱮᱧ ᱞᱟᱹᱭᱟ᱾ ᱥᱩᱵᱷᱟᱥ, ᱢᱟ ᱞᱟᱹᱭ ᱢᱮ᱾ ᱪᱷᱩᱴᱤ, ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱚᱞᱚᱜ ᱛᱤᱦᱤᱧ ᱵᱟᱵᱚᱱ ᱪᱟᱞᱟᱜ, ᱛᱤᱦᱤᱧ ᱢᱟᱛᱚ ᱪᱷᱩᱴᱤ᱾ ᱜᱚᱰᱟ ᱨᱮᱵᱚᱱ ᱩᱨᱟᱹᱢᱟᱞᱟ, ᱵᱮᱱᱟᱣ ᱟᱵᱚᱱ ᱴᱩᱴᱤ᱾ ᱫᱮᱞᱟ ᱡᱚᱛᱚ ᱦᱩᱰᱤᱧ ᱢᱟᱨᱟᱝ, ᱥᱮᱬᱟᱭᱟᱵᱚᱱ ᱴᱩᱴᱤ ᱛᱮᱨᱟᱝ᱾ ᱠᱟᱹᱢᱤ ᱢᱮᱱᱟᱜ ᱵᱟᱵᱚᱱ ᱜᱮᱨᱟᱝ, ᱫᱮᱞᱟ ᱪᱤᱢᱠᱤ ᱪᱩᱴᱤ᱾ ᱚᱞᱚᱜ ᱛᱤᱦᱤᱧ ᱵᱟᱵᱚᱱ ᱪᱟᱞᱟᱜ, ᱛᱤᱦᱤᱧ ᱢᱟᱛᱚ ᱪᱷᱩᱴᱤ᱾ ᱦᱟᱥᱟ ᱨᱮᱭᱟᱜ ᱴᱩᱠᱩᱡ ᱠᱟᱸᱰᱟ, ᱵᱮᱱᱟᱣ ᱟᱵᱚᱱ ᱪᱮᱞᱟᱝ ᱦᱟᱴᱟᱜ᱾ ᱛᱟᱞᱮ ᱥᱟᱠᱟᱢ ᱠᱟᱹᱯᱤ ᱠᱷᱟᱲᱟ, ᱵᱮᱱᱟᱣ ᱟᱵᱚᱱ ᱴᱟᱹᱴᱤ᱾ ᱚᱞᱚᱜ ᱛᱤᱦᱤᱧ ᱵᱟᱵᱚᱱ ᱪᱟᱞᱟᱜ, ᱛᱤᱦᱤᱧ ᱢᱟᱛᱚ ᱪᱷᱩᱴᱤ᱾ ᱵᱮᱵᱟᱜᱟᱵᱚ ᱪᱷᱩᱴᱤ ᱦᱤᱞᱳᱜ, ᱵᱤᱨ ᱯᱟᱠᱟᱲᱚ ᱫᱮᱵᱚᱱ ᱵᱚᱞᱚ᱾ ᱩᱞ ᱫᱟᱨᱮ ᱨᱮ ᱢᱟᱵᱚᱱ ᱡᱷᱩᱞᱚᱜ, ᱨᱟᱹᱥᱠᱟᱹᱜ ᱟᱵᱚᱱ ᱠᱷᱟᱹᱴᱤ᱾ ᱚᱞᱚᱜ ᱛᱤᱦᱤᱧ ᱵᱟᱵᱚᱱ ᱪᱟᱞᱟᱜ, ᱛᱤᱦᱤᱧ ᱢᱟᱛᱚ ᱪᱷᱩᱴᱤ᱾ ᱵᱟᱦ, ᱟᱹᱰᱤ ᱵᱷᱟᱜᱮ ᱦᱩᱭ ᱠᱟᱱᱟ ᱥᱩᱵᱷᱟᱥ᱾ ᱤᱱᱫᱨᱟᱱᱤ, ᱟᱢ ᱡᱟᱦᱟᱱᱟᱜ ᱮᱢ ᱞᱟᱹᱭᱟ? ᱦᱳᱭ, ᱤᱧ ᱢᱤᱫᱴᱟᱝ ᱚᱱᱚᱬᱦᱮ ᱤᱧ ᱞᱟᱹᱭᱟ᱾ ᱚᱱᱚᱬᱦᱮᱭᱟᱜ ᱧᱩᱛᱩᱢ ᱫᱚ ᱪᱮᱬᱮ ᱟᱲᱟᱝ᱾ ᱚᱞ ᱟᱠᱟᱫᱟᱭ ᱵᱤᱯᱤᱱ ᱪᱚᱱᱫᱨᱚ ᱢᱩᱨᱢᱩ᱾ ᱠᱟᱹᱴᱤᱡ ᱠᱟᱹᱴᱤᱡ ᱢᱟᱹᱭ ᱵᱟᱹᱵᱩ, ᱫᱮᱞᱟ ᱦᱤᱡᱩᱜ ᱟᱵᱚᱱ, ᱪᱮᱬᱮ ᱟᱲᱟᱝ ᱟᱠᱷᱲᱟ ᱨᱮ ᱫᱮᱞᱟ ᱥᱮᱞᱮᱫᱚᱜ ᱟᱵᱚᱱ᱾ ᱠᱟᱹᱴᱤᱡ ᱠᱟᱹᱴᱤᱡ ᱚᱱᱚᱬᱦᱮ ᱟᱠᱷᱲᱟ ᱟᱫᱚᱨᱟᱵᱚᱱ, ᱡᱚᱛᱷᱟᱛ ᱨᱮᱱᱟᱜ ᱫᱤᱥ ᱦᱩᱫᱤᱥ ᱫᱮᱞᱟ ᱪᱮᱢᱮᱫᱟᱵᱚᱱ᱾ ᱚᱞᱚᱜ ᱯᱟᱲᱦᱟᱣ ᱥᱮᱬᱟ ᱠᱟᱛᱮ ᱟᱹᱠᱤᱞ ᱨᱮᱵᱮᱫᱟᱵᱚᱱ, ᱫᱤᱥᱚᱢ ᱛᱟᱞᱟ ᱵᱟᱹᱲᱤᱡ ᱵᱤᱨᱩᱫ ᱡᱟᱜᱮ ᱦᱩᱭᱩᱜ ᱛᱟᱵᱚᱱ᱾ ᱠᱩᱭᱞᱤ ᱟᱲᱟᱝ, ᱢᱤᱨᱩ ᱟᱲᱟᱝ ᱟᱨ ᱫᱩᱞᱟᱹᱲ ᱟᱲᱟᱝ, ᱡᱚᱛᱚᱱᱟᱵᱚᱱ, ᱡᱟᱜᱟᱣᱟᱵᱚᱱ ᱥᱚᱱᱚᱛ ᱥᱚᱦᱟᱜ ᱟᱲᱟᱝ᱾ ᱢᱟᱹᱥᱤ, ᱚᱨᱪᱚᱱᱟ ᱦᱚᱸ ᱢᱤᱫᱴᱟᱝ ᱚᱱᱚᱬᱦᱮ ᱮ ᱞᱟᱹᱭᱟ᱾ ᱦᱳᱭ, ᱞᱟᱹᱭ ᱢᱮ᱾ ᱤᱧ ᱢᱤᱫᱴᱮᱱ ᱚᱱᱚᱬᱦᱮᱧ ᱞᱟᱹᱭᱟ᱾ ᱚᱱᱚᱬᱦᱮᱭᱟᱜ ᱧᱩᱛᱩᱢ ᱫᱚ ᱦᱩᱭᱩᱜ ᱠᱟᱱᱟ ᱨᱟᱵᱟᱝ ᱫᱤᱱ᱾ ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱨᱟᱵᱟᱝ ᱫᱤᱱᱟᱜ ᱠᱟᱛᱷᱟᱧ ᱞᱟᱹᱭᱮᱫ, ᱥᱤᱥᱤᱨ ᱧᱩᱨᱩᱜ ᱚᱛ ᱨᱮ᱾ ᱫᱤᱱ ᱫᱚ ᱯᱷᱮᱨᱟᱜ ᱨᱟᱵᱟᱝ ᱟᱫᱚ, ᱥᱟᱵ ᱛᱟᱭᱟᱭ ᱟᱛ ᱨᱮ᱾ ᱜᱷᱟᱸᱡᱮᱨ ᱜᱷᱟᱸᱡᱮᱨ ᱵᱮᱲᱟᱭ ᱨᱟᱠᱟᱵ, ᱦᱟᱹᱥᱩᱨᱚᱜ ᱟᱭ ᱥᱟᱴ ᱜᱮ᱾ ᱧᱤᱫᱟᱹ ᱱᱚᱛᱮ ᱟᱹᱰᱤ ᱛᱤᱨᱤᱡ, ᱡᱟᱹᱯᱤᱫ ᱥᱮᱛᱟᱜ ᱟᱸᱴ ᱜᱮ᱾ ᱮᱥᱮᱫ ᱠᱟᱛᱮ ᱥᱮᱛᱟᱜ ᱡᱚᱠᱷᱟᱱ ᱠᱩᱞᱦᱤ ᱥᱮᱸᱜᱮᱞ ᱟᱛᱨᱟ, ᱦᱚᱲ ᱠᱚ ᱡᱚᱨᱚᱜ ᱨᱳᱜᱽ ᱫᱚ ᱥᱚᱨᱚᱜ, ᱠᱟᱹᱪᱨᱟᱹ ᱠᱚᱴᱷᱮᱱ ᱠᱟᱹᱪᱨᱟᱹ᱾ ᱦᱟᱲᱟᱢ ᱵᱩᱰᱷᱤ ᱦᱚᱲ ᱠᱚ ᱫᱚᱦᱚᱭ ᱵᱩᱨᱥᱤ ᱥᱮᱸᱜᱮᱞ ᱴᱷᱟᱶ ᱨᱮ᱾ ᱢᱤᱢᱤᱫ ᱛᱚᱦᱚᱵ ᱴᱷᱮᱠᱟᱣ ᱟᱠᱚ ᱥᱟᱦᱟᱱ ᱢᱤᱢᱤᱫ ᱫᱷᱟᱣ ᱨᱮ᱾ ᱠᱩᱥᱱᱤ ᱵᱟᱦᱟ ᱥᱟᱡᱟᱣ ᱠᱟᱜᱼᱟᱭ ᱟᱢ ᱫᱚ ᱠᱚᱪᱟ ᱵᱟᱲᱜᱮ᱾ ᱛᱩᱲᱤ ᱜᱩᱡᱟᱹᱜ ᱵᱟᱦᱟᱜ ᱨᱮᱫᱚ ᱱᱟᱯᱟᱭ ᱧᱮᱞᱚᱜ ᱟᱨ ᱜᱮ᱾ ᱥᱟᱠᱟᱢ ᱧᱩᱨᱩᱜ ᱮᱦᱚᱵ ᱟᱠᱟᱱ, ᱧᱩᱨ ᱪᱟᱵᱟᱜᱼᱟ ᱟᱹᱣᱨᱤ᱾ ᱦᱚᱨ ᱨᱮ ᱟᱫᱚ ᱥᱟᱜᱟᱫ ᱵᱟᱹᱱᱩᱜ, ᱢᱮᱱᱟᱜ ᱨᱮᱦᱚᱸ ᱥᱟᱹᱣᱲᱤ᱾ ᱫᱟᱜ ᱦᱚᱸ ᱨᱟᱵᱟᱝ ᱜᱟᱰᱟ ᱟᱫᱮ, ᱱᱟᱹᱭ ᱨᱮ ᱞᱮᱜᱤᱱ ᱥᱩᱥᱛᱤ᱾ ᱜᱤᱫᱽᱨᱟᱹ ᱛᱩᱯᱩᱱ ᱵᱟᱝ ᱠᱚ ᱨᱮᱵᱮᱱ, ᱨᱟᱵᱟᱝ ᱜᱮᱪᱚ ᱡᱟᱹᱥᱛᱤ᱾ ᱵᱟᱦ, ᱟᱹᱰᱤ ᱵᱷᱟᱜᱮ ᱚᱨᱪᱚᱱᱟ᱾ ᱤᱧ ᱦᱚᱸ ᱢᱤᱫᱴᱟᱝ ᱚᱱᱚᱬᱦᱮᱧ ᱞᱟᱹᱭᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱯᱩᱥᱤ᱾ ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱜᱚᱰᱚ ᱡᱚᱡᱚᱢ ᱥᱩᱥᱤ, ᱦᱮᱱᱟᱭ ᱛᱟᱞᱮ ᱯᱩᱥᱤ᱾ ᱜᱚᱲᱚᱢ ᱵᱟᱵᱟ ᱫᱩᱞᱟᱹᱲ ᱠᱟᱛᱮ ᱧᱩᱛᱩᱢ ᱞᱮᱫᱮ ᱞᱩᱥᱤ᱾ ᱡᱚᱡᱚᱢ ᱡᱚᱠᱷᱟᱡ ᱫᱟᱠᱟ ᱩᱫᱩᱜ ᱟᱹᱧᱟᱭ ᱰᱟᱴᱟ᱾ ᱢᱤᱭᱩᱝ ᱢᱤᱭᱩᱝ ᱟᱲᱟᱝ ᱟᱛᱮ ᱞᱟᱦᱟᱭ ᱛᱟᱭᱟ ᱠᱟᱴᱟ᱾ ᱠᱟᱹᱢᱤ ᱞᱟᱸᱜᱟ ᱡᱚᱦᱚᱜ ᱡᱤᱣᱤ ᱨᱚᱦᱚ ᱴᱚᱦᱚᱜ᱾ ᱯᱩᱥᱤ ᱫᱚᱭ ᱜᱮᱸᱰᱷᱮᱨ ᱵᱟᱲᱟᱭ ᱥᱚᱜᱮ ᱛᱟᱭᱟᱭ ᱵᱚᱦᱚᱜ᱾ ᱠᱷᱟᱹᱞᱤ ᱯᱟᱸᱡᱟᱭ ᱵᱟᱛᱟᱨ ᱯᱤᱴᱷᱟᱹᱭ ᱡᱟᱛᱟᱨ ᱠᱟᱛᱟᱨ᱾ ᱠᱟᱨᱟᱦᱤ ᱨᱮ ᱵᱟᱥᱟᱝ ᱛᱚᱣᱟ ᱱᱤᱸᱜᱮᱭ ᱟᱸᱡᱮᱫ ᱦᱟᱛᱟᱲ᱾ ᱡᱩᱫᱤ ᱵᱟᱲᱟᱭ ᱯᱩᱴᱤ ᱡᱤᱞ ᱦᱟᱹᱠᱩ ᱠᱩᱴᱤ᱾ ᱢᱮᱱᱟᱜ ᱡᱟᱦᱟᱱ ᱮᱸᱰᱮ ᱠᱷᱟᱱᱮ ᱢᱟᱥᱮᱲ ᱠᱟᱜᱼᱟ ᱠᱟᱹᱴᱤ᱾ ᱦᱚᱯᱚᱱ ᱵᱤᱴᱤ ᱴᱩᱥᱤ ᱱᱚᱝᱠᱟ ᱫᱚ ᱵᱟᱭ ᱠᱩᱥᱤ᱾ ᱚᱱᱟ ᱛᱮᱥᱮ ᱫᱟᱞᱮ ᱜᱮᱭᱟ ᱱᱤᱜᱮᱭ ᱢᱮᱛᱟᱭ ᱫᱩᱥᱤ᱾ ᱢᱟᱹᱥᱤ, ᱟᱢ ᱢᱤᱫᱴᱮᱱ ᱥᱮᱨᱮᱧ ᱟᱸᱡᱚᱢ ᱟᱞᱮ ᱢᱮᱥᱮ᱾ ᱵᱩᱨᱩ ᱪᱮᱛᱟᱱ ᱪᱟᱢᱯᱟ ᱵᱟᱦᱟ, ᱤᱛᱟᱹ ᱫᱮᱵᱚᱱ ᱵᱟᱹᱱᱤᱡᱟ᱾ ᱵᱩᱨᱩ ᱪᱮᱛᱟᱱ ᱪᱟᱢᱯᱟ ᱵᱟᱦᱟ, ᱤᱛᱟᱹ ᱫᱮᱵᱚᱱ ᱵᱟᱹᱱᱤᱡᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱰᱟᱹᱝᱨᱤ ᱠᱩᱧ ᱨᱮ ᱫᱟᱜ ᱵᱚᱱ ᱞᱩᱭᱟ, ᱫᱟᱨᱮ ᱨᱮᱵᱚᱱ ᱫᱩᱞᱟ᱾ ᱰᱟᱹᱝᱨᱤ ᱠᱩᱧ ᱨᱮ ᱫᱟᱜ ᱵᱚᱱ ᱞᱩᱭᱟ, ᱫᱟᱨᱮ ᱨᱮᱵᱚᱱ ᱫᱩᱞᱟ᱾ ᱵᱩᱨᱩ ᱪᱮᱛᱟᱱ ᱪᱟᱢᱯᱟ ᱵᱟᱦᱟ, ᱵᱩᱨᱩ ᱪᱮᱛᱟᱱ ᱪᱟᱢᱯᱟ ᱵᱟᱦᱟ ᱫᱮᱵᱚᱱ ᱡᱚᱛᱚᱱᱟ᱾ ᱵᱩᱨᱩ ᱪᱮᱛᱟᱱ ᱪᱟᱢᱯᱟ ᱵᱟᱦᱟ, ᱵᱩᱨᱩ ᱪᱮᱛᱟᱱ ᱪᱟᱢᱯᱟ ᱵᱟᱦᱟ ᱫᱮᱵᱚᱱ ᱡᱚᱛᱚᱱᱟ᱾ ᱰᱟᱹᱨ ᱯᱮᱨᱮᱡ ᱵᱟᱦᱟ ᱞᱮᱱᱠᱷᱟᱱ ᱦᱤᱥᱤ ᱦᱚᱭᱛᱮ ᱥᱚᱫᱚᱭ ᱚᱴᱟᱝ᱾ ᱰᱟᱹᱨ ᱯᱮᱨᱮᱡ ᱵᱟᱦᱟ ᱞᱮᱱᱠᱷᱟᱱ ᱦᱤᱥᱤ ᱦᱚᱭᱛᱮ ᱥᱚᱫᱚᱭ ᱚᱴᱟᱝ᱾ ᱫᱤᱥᱚᱢ ᱯᱟᱠᱟᱲ ᱥᱚᱸᱫᱷᱟᱲ ᱥᱚᱛᱮ, ᱫᱤᱥᱚᱢ ᱯᱟᱠᱟᱲ ᱥᱚᱸᱫᱷᱟᱲ ᱥᱚᱛᱮ ᱟᱸᱫᱳᱲ ᱩᱛᱟᱹᱨᱟ᱾ ᱫᱤᱥᱚᱢ ᱯᱟᱠᱟᱲ ᱥᱚᱸᱫᱷᱟᱲ ᱥᱚᱛᱮ, ᱫᱤᱥᱚᱢ ᱯᱟᱠᱟᱲ ᱥᱚᱸᱫᱷᱟᱲ ᱥᱚᱛᱮ ᱟᱸᱫᱟᱹᱲ ᱩᱛᱟᱹᱨᱟ᱾ ᱵᱩᱨᱩ ᱪᱮᱛᱟᱱ ᱪᱟᱢᱯᱟ ᱵᱟᱦᱟ ᱤᱛᱟᱹ ᱫᱮᱵᱚᱱ ᱵᱟᱹᱱᱤᱡᱟ, ᱵᱩᱨᱩ ᱪᱮᱛᱟᱱ ᱪᱟᱢᱯᱟ ᱵᱟᱦᱟ ᱤᱛᱟᱹ ᱫᱮᱵᱚᱱ ᱵᱟᱹᱱᱤᱡᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱰᱟᱹᱝᱨᱤ ᱠᱩᱧ ᱨᱮ ᱫᱟᱜ ᱵᱚᱱ ᱞᱩᱭᱟ, ᱫᱟᱨᱮ ᱨᱮᱵᱚᱱ ᱫᱩᱞᱟ᱾ ᱰᱟᱹᱝᱨᱤ ᱠᱩᱧ ᱨᱮ ᱫᱟᱜ ᱵᱚᱱ ᱞᱩᱭᱟ, ᱫᱟᱨᱮ ᱨᱮᱵᱚᱱ ᱫᱩᱞᱟ᱾ ᱵᱩᱨᱩ ᱪᱮᱛᱟᱱ ᱪᱟᱢᱯᱟ ᱵᱟᱦᱟ, ᱵᱩᱨᱩ ᱪᱮᱛᱟᱱ ᱪᱟᱢᱯᱟ ᱵᱟᱦᱟ ᱫᱮᱵᱚᱱ ᱡᱚᱛᱚᱱᱟ᱾ ᱵᱩᱨᱩ ᱪᱮᱛᱟᱱ ᱪᱟᱢᱯᱟ ᱵᱟᱦᱟ, ᱵᱩᱨᱩ ᱪᱮᱛᱟᱱ ᱪᱟᱢᱯᱟ ᱵᱟᱦᱟ ᱫᱮᱵᱚᱱ ᱡᱚᱛᱚᱱᱟ᱾ ᱰᱟᱹᱨ ᱯᱮᱨᱮᱡ ᱵᱟᱦᱟ ᱞᱮᱱᱠᱷᱟᱱ ᱦᱤᱥᱤ ᱦᱚᱭᱛᱮ ᱥᱚᱫᱚᱭ ᱚᱴᱟᱝ᱾ ᱰᱟᱹᱨ ᱯᱮᱨᱮᱡ ᱵᱟᱦᱟ ᱞᱮᱱᱠᱷᱟᱱ ᱦᱤᱥᱤ ᱦᱚᱭᱛᱮ ᱥᱚᱫᱚᱭ ᱚᱴᱟᱝ᱾ ᱫᱤᱥᱚᱢ ᱯᱟᱠᱟᱲ ᱥᱚᱸᱫᱷᱟᱲ ᱥᱚᱛᱮ, ᱫᱤᱥᱚᱢ ᱯᱟᱠᱟᱲ ᱥᱚᱸᱫᱷᱟᱲ ᱥᱚᱛᱮ ᱟᱸᱫᱟᱹᱲ ᱩᱛᱟᱹᱨᱟ᱾ ᱫᱤᱥᱚᱢ ᱯᱟᱠᱟᱲ ᱥᱚᱸᱫᱷᱟᱲ ᱥᱚᱛᱮ, ᱫᱤᱥᱚᱢ ᱯᱟᱠᱟᱲ ᱥᱚᱸᱫᱷᱟᱲ ᱥᱚᱛᱮ ᱟᱸᱫᱟᱹᱲ ᱩᱛᱟᱹᱨᱟ᱾ ᱵᱩᱨᱩ ᱪᱮᱛᱟᱱ ᱪᱟᱢᱯᱟ ᱵᱟᱦᱟ ᱤᱛᱟᱹ ᱫᱮᱵᱚᱱ ᱵᱟᱹᱱᱤᱡᱟ, ᱵᱩᱨᱩ ᱪᱮᱛᱟᱱ ᱪᱟᱢᱯᱟ ᱵᱟᱦᱟ ᱤᱛᱟᱹ ᱫᱮᱵᱚᱱ ᱵᱟᱹᱱᱤᱡᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱛᱟᱞᱟ ᱠᱩᱞᱦᱤ ᱟᱠᱷᱲᱟ ᱨᱮ, ᱛᱟᱞᱟ ᱠᱩᱞᱦᱤ ᱟᱠᱷᱲᱟ ᱨᱮ ᱫᱮᱵᱚᱱ ᱨᱚᱦᱚᱭᱟ᱾ ᱱᱤᱛᱚᱜ ᱫᱚ ᱤᱧ ᱠᱩᱫᱩᱢᱤᱧ ᱠᱩᱞᱤ ᱯᱮᱭᱟ᱾ ᱚᱠᱚᱭ ᱯᱮ ᱞᱟᱹᱭ ᱫᱟᱲᱮᱭᱟᱜᱼᱟ, ᱧᱮᱞᱤᱧ᱾ ᱠᱩᱫᱩᱢ ᱨᱮ ᱠᱩᱲᱤᱫ ᱠᱩᱲᱤᱫ ᱵᱤᱱ ᱡᱟᱸᱜᱮ ᱛᱮ ᱡᱷᱟᱹᱱᱴᱤ ᱠᱚ ᱮᱴᱮᱫ ᱟᱠᱟᱫᱟ᱾ ᱤᱧᱤᱧ ᱵᱟᱲᱟᱭᱟ᱾ ᱛᱮᱞᱟ ᱫᱚ ᱦᱩᱭᱩᱜ ᱠᱟᱱᱟ ᱮᱱᱮᱡ ᱠᱩᱲᱤ᱾ ᱴᱷᱤᱠ ᱜᱮᱢ ᱞᱟᱹᱭ ᱠᱟᱫᱟ᱾ ᱠᱩᱫᱩᱢ ᱨᱮ ᱠᱩᱲᱤᱫ ᱠᱩᱲᱤᱫ ᱞᱟᱹᱭ ᱢᱟᱜ ᱡᱷᱟᱸᱡᱽᱨᱟ ᱯᱮ ᱯᱟᱸᱡᱽᱨᱟ᱾ ᱢᱟ ᱞᱟᱹᱭ ᱢᱮ, ᱫᱷᱚᱨᱚᱢ ᱢᱟᱢᱟ ᱪᱮᱫ? ᱛᱮᱞᱟ ᱫᱚ ᱦᱩᱭᱩᱜ ᱠᱟᱱᱟ ᱯᱟᱨᱠᱚᱢ᱾ ᱴᱷᱤᱠ ᱜᱮᱢ ᱞᱟᱹᱭ ᱠᱟᱫᱟ ᱵᱤᱵᱷᱟᱥ᱾ ᱠᱩᱫᱩᱢ ᱨᱮ ᱠᱩᱲᱤᱫ ᱠᱩᱲᱤᱫ ᱨᱚᱦᱚᱲ ᱵᱟᱸᱫᱽ ᱨᱮ ᱠᱚᱜ ᱠᱚ ᱫᱚᱱ, ᱠᱩᱥᱤ ᱠᱟᱱᱟᱭ ᱜᱤᱫᱽᱨᱟᱹ ᱦᱚᱯᱚᱱ᱾ ᱤᱧ ᱵᱟᱲᱟᱭᱟ᱾ ᱛᱮᱞᱟ ᱫᱚ ᱦᱩᱭᱩᱜ ᱠᱟᱱᱟ ᱡᱚᱱᱰᱨᱟ ᱟᱛᱟ᱾ ᱡᱚᱛᱷᱟᱛ ᱛᱮᱞᱟᱢ ᱮᱢ ᱠᱟᱫᱟᱢ ᱥᱩᱵᱷᱟᱥ᱾ ᱠᱩᱫᱩᱢ ᱨᱮ ᱠᱩᱲᱤᱫ ᱠᱩᱲᱤᱫ, ᱪᱚᱴ ᱨᱮ ᱛᱩᱠᱟᱹ, ᱚᱛ ᱨᱮ ᱵᱮᱞᱮ᱾ ᱛᱮᱞᱟ ᱫᱚ ᱦᱩᱭᱩᱜ ᱠᱟᱱᱟ ᱢᱟᱛᱠᱚᱢ᱾ ᱴᱷᱤᱠ ᱜᱮᱢ ᱞᱟᱹᱭ ᱠᱟᱫᱟ ᱤᱱᱫᱨᱟᱱᱤ᱾ ᱠᱩᱫᱩᱢ ᱨᱮ ᱠᱩᱲᱤᱫ ᱠᱩᱲᱤᱫ, ᱡᱷᱚᱛᱚ ᱠᱷᱚᱱᱟᱜ ᱪᱚᱴ ᱨᱮᱢ ᱛᱟᱦᱮᱸ ᱠᱟᱱ ᱫᱚ, ᱡᱷᱚᱛᱚ ᱠᱷᱚᱱᱟᱜ ᱱᱤᱫᱷᱟᱹᱱ ᱡᱚᱢᱟᱜ ᱛᱟᱢ ᱫᱚ? ᱛᱮᱞᱟ ᱫᱚ ᱦᱩᱭᱩᱜ ᱠᱟᱱᱟ ᱜᱤᱫᱤ᱾ ᱴᱷᱤᱠ ᱜᱮ᱾ ᱠᱩᱫᱩᱢ ᱨᱮ ᱠᱩᱲᱤᱫ ᱠᱩᱲᱤᱫ, ᱢᱤᱫ ᱴᱩᱠᱩᱡ ᱫᱟᱜ ᱨᱮ ᱯᱩᱴᱤᱜ ᱟᱠᱚ ᱪᱤᱞᱵᱤᱞ᱾ ᱛᱮᱞᱟ ᱫᱚ ᱦᱩᱭᱩᱜ ᱠᱟᱱᱟ ᱫᱟᱠᱟ᱾ ᱡᱚᱛᱷᱟᱛ ᱛᱮᱞᱟᱢ ᱮᱢ ᱠᱟᱫᱟᱢ ᱚᱨᱪᱚᱱᱟ᱾ ᱠᱩᱫᱩᱢ ᱨᱮ ᱠᱩᱲᱤᱫ ᱠᱩᱲᱤᱫ, ᱢᱟᱢᱚᱭᱟᱠᱤᱱ ᱛᱟᱯᱟᱢᱟ, ᱢᱟᱭᱟᱢ ᱜᱮᱠᱤᱱ ᱩᱞᱟᱹᱭᱟ᱾ ᱵᱟᱯᱮ ᱞᱟᱹᱭ ᱫᱟᱲᱮᱭᱟᱜ ᱠᱟᱱᱟ ᱛᱚ? ᱤᱧ ᱜᱤᱧ ᱞᱟᱹᱭ ᱛᱟᱯᱮ ᱠᱟᱱᱟ᱾ ᱛᱮᱞᱟ ᱫᱚ ᱦᱩᱭᱩᱜ ᱠᱟᱱᱟ ᱥᱩᱱᱩᱢ ᱯᱟᱴᱟ᱾ ᱟᱪᱪᱷᱟ, ᱛᱮᱦᱮᱧ ᱡᱤᱞ ᱯᱤᱴᱷᱟᱹ ᱵᱮᱱᱟᱣ ᱠᱟᱫᱟ ᱟᱯᱮ ᱞᱟᱹᱜᱤᱫ᱾ ᱡᱷᱚᱛᱚ ᱦᱚᱲ ᱡᱚᱢ ᱯᱮ ᱦᱳᱭ᱾ ᱦᱳᱭ᱾ ᱤᱧ ᱞᱟᱦᱟᱛᱤᱧ ᱡᱚᱢᱟ, ᱫᱚᱢᱮ ᱨᱮᱸᱜᱮᱡ ᱟᱠᱟᱫᱤᱧᱟ᱾ ᱟᱪᱪᱷᱟ, ᱟᱪᱪᱷᱟ, ᱟᱢᱜᱮᱧ ᱞᱟᱦᱟᱛᱤᱧ ᱮᱢᱟᱢᱟ᱾ ᱟᱦ, ᱟᱹᱰᱤ ᱥᱤᱵᱤᱞ ᱜᱮ ᱵᱩᱡᱷᱟᱹᱜ ᱠᱟᱱᱟ᱾ ᱡᱚᱢ ᱯᱚᱨᱮ ᱡᱷᱚᱛᱚ ᱦᱚᱲ ᱫᱚᱢᱮ ᱠᱚ ᱨᱟᱹᱥᱠᱟᱹᱭᱮᱱᱟ᱾ ᱢᱟᱹᱥᱤ, ᱟᱵᱚ ᱡᱷᱚᱛᱚ ᱦᱚᱲ ᱢᱤᱫ ᱥᱟᱶᱛᱮ ᱢᱤᱫᱴᱮᱱ ᱵᱚᱱ ᱥᱮᱨᱮᱧᱟ᱾ ᱴᱷᱤᱠ ᱜᱮ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢᱤᱡ ᱵᱚᱸᱜᱟ ᱵᱩᱨᱩ, ᱟᱢᱟᱜ ᱫᱷᱚᱨᱚᱢ, ᱯᱟᱹᱛᱭᱟᱹᱣ ᱪᱮᱛᱟᱱ ᱨᱮ ᱢᱮᱱᱟᱜ ᱫᱚᱨᱚᱢ᱾ ᱡᱩᱫᱟᱹ ᱜᱮᱛᱟᱢ ᱟᱢᱟᱜ ᱟᱹᱨᱤᱪᱟᱹᱞᱤ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱡᱩᱫᱟᱹ ᱮᱱᱮᱡ ᱥᱮᱨᱮᱧ, ᱚᱲᱟᱜ ᱫᱩᱣᱟᱹᱨ, ᱯᱟᱹᱨᱥᱤ ᱟᱭᱳ ᱛᱮᱦᱚᱸ ᱵᱟᱝᱜᱮᱢ ᱴᱩᱣᱟᱹᱨ᱾ ᱚᱲᱟᱜ ᱨᱮᱱᱟᱜ ᱦᱮᱱᱟᱜ ᱡᱩᱫᱟᱹ ᱴᱷᱤᱞᱤ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢᱤᱡ ᱵᱚᱸᱜᱟ ᱵᱩᱨᱩ, ᱟᱢᱟᱜ ᱫᱷᱚᱨᱚᱢ, ᱯᱟᱹᱛᱭᱟᱹᱣ ᱪᱮᱛᱟᱱ ᱨᱮ ᱢᱮᱱᱟᱜ ᱫᱚᱨᱚᱢ᱾ ᱡᱩᱫᱟᱹ ᱜᱮᱛᱟᱢ ᱟᱢᱟᱜ ᱟᱹᱨᱤᱪᱟᱹᱞᱤ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱡᱩᱫᱟᱹ ᱮᱱᱮᱡ ᱥᱮᱨᱮᱧ, ᱚᱲᱟᱜ ᱫᱩᱣᱟᱹᱨ, ᱯᱟᱹᱨᱥᱤ ᱟᱭᱳ ᱛᱮᱦᱚᱸ ᱵᱟᱝᱜᱮᱢ ᱴᱩᱣᱟᱹᱨ᱾ ᱚᱲᱟᱜ ᱨᱮᱭᱟᱜ ᱦᱮᱱᱟᱜ ᱡᱩᱫᱟᱹ ᱴᱷᱤᱞᱤ᱾ ᱫᱤᱥᱟᱹ ᱫᱚᱦᱚᱭ ᱢᱮ, ᱟᱢ ᱫᱚᱢ ᱡᱩᱫᱟᱹ ᱜᱮ, ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱢ ᱫᱚ ᱥᱟᱱᱛᱟᱲ ᱦᱚᱯᱚᱱ ᱵᱤᱨᱟᱹᱫᱟᱹᱞᱤ᱾ ᱟᱪᱪᱷᱟ, ᱛᱮᱦᱮᱧ ᱫᱚ ᱛᱟᱦᱚᱞᱮ ᱱᱤᱭᱟᱹ ᱫᱷᱟᱹᱵᱤᱡ ᱜᱮ᱾ ᱟᱨᱦᱚᱸ ᱯᱚᱨᱮ ᱵᱚᱱ ᱧᱟᱯᱟᱢᱟ, ᱦᱳᱭ ᱥᱮ? ᱦᱳᱭ᱾ ᱱᱚᱣᱟ ᱢᱤᱨᱩ ᱟᱲᱟᱝ ᱨᱮᱠᱚ ᱥᱮᱞᱮᱫ ᱞᱮᱱᱟ ᱢᱟᱹᱭ ᱚᱱᱟᱢᱤᱠᱟ ᱦᱟᱸᱥᱫᱟ, ᱢᱟᱹᱭ ᱤᱱᱫᱨᱟᱱᱤ ᱵᱟᱥ ᱜᱤᱫᱽᱨᱟᱹ ᱠᱚᱣᱟᱜ ᱢᱟᱦᱟ ᱨᱮ ᱟᱸᱡᱚᱢ ᱠᱮᱫ ᱛᱟᱵᱚᱱᱟᱯᱮ ᱜᱤᱫᱽᱨᱟᱹ ᱠᱚᱣᱟᱜ ᱢᱤᱨᱩ ᱟᱲᱟᱝ ᱟᱠᱷᱲᱟ᱾ ᱥᱟᱯᱲᱟᱣ ᱞᱮᱫᱟ ᱠᱚ ᱨᱩᱥᱤᱠᱟ ᱢᱟᱰᱣᱟ, ᱢᱟᱠᱷᱞᱟ, ᱩᱛᱛᱚᱨᱯᱟᱲᱟ, ᱦᱩᱜᱽᱞᱤ᱾